ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱯᱮ ᱢᱟᱦᱟᱨᱤ ᱥᱟᱸᱜᱷᱟᱨ ᱨᱮ ᱛᱮᱦᱮᱧ ᱜᱳᱣᱟ ᱛᱮᱭ ᱥᱮᱱᱚᱜ ᱠᱟᱱᱟ᱾ ᱢᱟᱱᱚᱛᱤᱭᱟᱹ ᱢᱩᱨᱢᱩ ᱫᱚ ᱩᱨᱱᱤ ᱟᱹᱭᱫᱟᱹᱨ ᱟᱹᱱ ᱟᱣᱛᱟᱨᱮ ᱵᱟᱪᱷᱱᱟᱣ ᱟᱠᱟᱱ ᱥᱩᱵᱤᱫᱷᱟ ᱧᱟᱢᱮᱫ ᱠᱚ ᱢᱩᱫᱽᱨᱮ ᱥᱚᱱᱚᱛ ᱮ ᱦᱟᱹᱴᱤᱧᱟ᱾ ᱜᱟᱯᱟ ᱩᱱᱤ ᱫᱚ ᱜᱳᱣᱟ ᱡᱮᱜᱮᱛ ᱵᱤᱫᱽᱭᱟᱹᱜᱟᱲ ᱨᱮ 34 ᱟᱱᱟᱜ ᱥᱚᱢᱟᱵᱚᱨᱛᱚᱱ ᱟᱠᱷᱲᱟ ᱨᱮ ᱥᱮᱞᱮᱫᱚᱜᱼᱟ᱾ ᱚᱱᱟ ᱯᱚᱱᱚᱛ ᱨᱮ ᱦᱮᱱᱟᱜ ᱠᱚ ᱟᱹᱫᱤᱵᱟᱹᱥᱤ ᱜᱩᱴ ᱨᱮᱱ ᱥᱚᱦᱮᱫ ᱠᱚ ᱥᱟᱶ ᱦᱚᱸ ᱩᱱᱤ ᱢᱚᱛ ᱮ ᱮᱯᱮᱢ ᱪᱟᱯᱟᱞᱟ᱾ ᱚᱱᱟ ᱵᱮᱜᱚᱨ ᱫᱤᱥᱚᱢ ᱜᱚᱢᱠᱮ ᱫᱚ ᱯᱳᱨᱵᱷᱳᱨᱤᱢ ᱨᱮ ᱜᱳᱣᱟ ᱵᱤᱫᱷᱟᱱ ᱯᱚᱨᱤᱥᱚᱫᱽ ᱨᱮᱱ ᱥᱚᱦᱮᱫ ᱠᱚ ᱫᱤᱥᱟᱹᱭ ᱵᱷᱟᱥᱚᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱨᱟᱡᱽ ᱵᱷᱚᱵᱚᱱ ᱨᱮ ᱱᱟᱜᱟᱨᱤᱭᱟᱹ ᱢᱟᱹᱱ ᱛᱮᱦᱚᱸ ᱠᱚ ᱥᱟᱨᱦᱟᱣ ᱦᱤᱥᱤᱨᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱮᱱᱟᱝ ᱥᱮᱛᱟᱜ ᱯᱩᱱ ᱢᱟᱦᱟᱨᱤ ᱥᱟᱸᱜᱷᱟᱨ ᱨᱮ ᱫᱚᱠᱷᱤᱱ ᱟᱯᱷᱨᱤᱠᱟ ᱟᱨ ᱜᱨᱤᱥ ᱫᱤᱥᱟᱹᱭ ᱢᱚᱦᱰᱟ ᱟᱠᱟᱱᱟ᱾ ᱥᱟᱸᱜᱷᱟᱨ ᱢᱚᱦᱰᱟᱜ ᱞᱟᱦᱟ ᱢᱟᱱᱚᱛᱟᱱ ᱢᱳᱫᱤ ᱢᱮᱱ ᱟᱠᱟᱫᱼᱟ, ᱵᱨᱤᱠᱥ ᱥᱮᱢᱮᱞ ᱫᱚ ᱦᱟᱯᱮᱱ ᱫᱤᱱ ᱨᱮ ᱥᱚᱯᱚᱦᱚᱫ ᱯᱟᱦᱴᱟ ᱟᱨ ᱫᱤᱥᱚᱢ ᱠᱚ ᱨᱮᱭᱟᱜ ᱥᱟᱛᱟᱢ ᱤᱫᱤ ᱠᱟᱛᱮ ᱜᱟᱯᱟᱞᱢᱟᱨᱟᱣ ᱨᱮᱱᱟᱜ ᱥᱩᱡᱳᱜᱽ ᱮ ᱛᱮᱭᱟᱨᱟ᱾ ᱢᱟᱨᱟᱝ ᱢᱚᱱᱛᱨᱤ ᱫᱚ ᱡᱳᱦᱟᱱᱮᱥᱵᱟᱨᱜᱽ ᱨᱮ 15 ᱟᱱᱟᱜ ᱵᱨᱤᱠᱥ ᱪᱩᱲᱟᱹᱣᱱᱟ ᱦᱮᱞᱢᱮᱞ ᱨᱮ ᱥᱮᱞᱮᱫᱚᱜᱼᱟ᱾ ᱢᱟᱱᱚᱛᱟᱱ ᱢᱳᱫᱤ ᱫᱚ ᱫᱚᱠᱷᱤᱱ ᱟᱯᱷᱨᱤᱠᱟ ᱛᱟᱭᱚᱢ ᱜᱨᱤᱥ ᱨᱮᱱ ᱢᱟᱨᱟᱝ ᱢᱚᱱᱛᱨᱤ ᱠᱟᱭᱨᱟᱠᱳᱥ ᱢᱤᱴᱥᱳᱴᱟᱠᱤᱥ ᱟᱜ ᱱᱮᱣᱛᱟ ᱛᱮ ᱮᱛᱷᱮᱱᱥ ᱮ ᱥᱮᱱᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱦᱚᱸ ᱱᱚᱣᱟ ᱜᱮ ᱯᱳᱭᱞᱳ ᱜᱨᱤᱥ ᱫᱤᱥᱚᱢ ᱥᱟᱸᱜᱷᱟᱨ᱾ ᱞᱟᱹᱭ ᱛᱚᱨᱟ ᱞᱮᱠ ᱠᱟᱱᱟ, 40 ᱵᱚᱪᱷᱚᱨ ᱛᱟᱭᱚᱢ ᱵᱷᱟᱨᱚᱛ ᱨᱮᱱ ᱡᱟᱦᱟᱸᱭ ᱢᱟᱨᱟᱝ ᱢᱚᱱᱛᱨᱤ ᱚᱱᱟ ᱫᱤᱥᱚᱢ ᱥᱟᱸᱜᱷᱟᱨ ᱨᱮ ᱥᱮᱱᱚᱜ ᱠᱟᱱᱟ᱾ ᱯᱚᱱᱚᱛ ᱵᱤᱫᱷᱟᱱ ᱥᱚᱵᱷᱟ ᱨᱮᱭᱟᱜ ᱵᱟᱲᱦᱟᱣ ᱟᱱᱟᱜ ᱫᱩᱯᱲᱩᱵ ᱛᱮᱦᱮᱧ ᱮᱦᱚᱵ ᱟᱠᱟᱱᱟ᱾ ᱫᱩᱯᱲᱩᱵ ᱮᱛᱚᱦᱚᱵ ᱨᱮᱜᱮ ᱡᱟᱫᱚᱵᱯᱩᱨ ᱡᱮᱜᱮᱛ ᱵᱤᱫᱽᱭᱟᱹᱜᱟᱲ ᱨᱮ ᱯᱟᱹᱴᱷᱩᱣᱟᱹ ᱜᱚᱡ ᱜᱷᱚᱴᱚᱱᱟ ᱤᱫᱤ ᱠᱟᱛᱮ ᱵᱤᱫᱷᱟᱱ ᱥᱚᱵᱷᱟ ᱞᱚᱞᱚ ᱞᱮᱱᱟ᱾ ᱜᱷᱚᱴᱚᱱᱟ ᱨᱮᱭᱟᱜ NIA ᱛᱚᱫᱚᱱᱛᱚ ᱫᱟᱹᱵᱤ ᱛᱮ BJP ᱟᱹᱰᱤ ᱟᱸᱴᱮ ᱜᱩᱞᱢᱟᱞ ᱞᱮᱫᱼᱟ᱾ ᱡᱟᱫᱚᱵᱯᱩᱨ ᱡᱮᱜᱮᱛ ᱵᱤᱫᱽᱭᱟᱹᱜᱟᱲ ᱫᱚ ᱫᱤᱥᱚᱢ ᱵᱤᱨᱳᱫᱷᱤ ᱫᱟᱲᱮ ᱨᱮᱭᱟᱜ ᱢᱩᱲ ᱠᱮᱱᱫᱨᱚ ᱵᱮᱱᱟᱣ ᱟᱠᱟᱱᱟ ᱢᱮᱱᱛᱮ ᱦᱚᱸ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱢᱮᱱ ᱟᱠᱟᱫᱼᱟ᱾ ᱥᱠᱩᱞ ᱨᱮ ᱯᱳᱥᱴᱤᱝ ᱥᱮ ᱵᱟᱦᱟᱞᱤ ᱫᱩᱨᱱᱤᱛᱤ ᱜᱷᱚᱴᱚᱱᱟ ᱨᱮ CBI ᱫᱚ ᱛᱮᱦᱮᱧ ᱟᱨᱦᱚᱸ 40 ᱡᱚᱱᱟ ᱯᱨᱟᱭᱢᱟᱨᱤ ᱢᱟᱪᱮᱫ ᱮ ᱛᱚᱞᱚᱵ ᱟᱠᱟᱫ ᱠᱚᱣᱟ᱾ CBI ᱫᱚ ᱩᱱᱠᱩ ᱥᱟᱱᱟᱢ ᱜᱮ ᱱᱤᱡᱟᱢ ᱯᱮᱞᱮᱥ ᱨᱮ ᱠᱩᱞᱤ ᱡᱮᱨᱟᱭᱮᱫ ᱠᱚᱣᱟ᱾ ᱢᱮᱱ ᱛᱚᱨᱟ ᱞᱮᱠ ᱠᱟᱱᱟ, ᱥᱤᱵᱤᱟᱭ ᱫᱚ ᱦᱚᱞᱟ ᱦᱚᱸ ᱱᱚᱣᱟ ᱜᱷᱚᱴᱚᱱᱟ ᱥᱟᱶ ᱡᱚᱯᱚᱲ 50 ᱡᱚᱱᱟ ᱯᱨᱟᱭᱢᱟᱨᱤ ᱢᱟᱪᱮᱫ ᱮ ᱡᱮᱨᱟ ᱟᱠᱟᱫ ᱠᱚᱣᱟ᱾ ᱫᱟᱨᱟᱠᱟᱱ ᱫᱩᱨᱜᱟᱹ ᱯᱩᱡᱟᱹ ᱞᱟᱥᱟᱬᱦᱮᱫ ᱛᱮ ᱯᱚᱱᱚᱛ ᱥᱚᱨᱠᱟᱨ ᱫᱚ ᱛᱮᱦᱮᱧ ᱢᱤᱫ ᱫᱩᱯᱲᱩᱵ ᱮ ᱰᱟᱠᱮ ᱟᱠᱟᱫᱼᱟ᱾ ᱱᱮᱛᱟᱡᱤ ᱤᱱᱰᱳᱨ ᱥᱴᱮᱰᱤᱭᱟᱢ ᱨᱮ ᱥᱟᱯᱲᱟᱣ ᱟᱠᱟᱱ ᱱᱚᱣᱟ ᱫᱩᱯᱲᱩᱵ ᱨᱮ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶᱛᱮ ᱠᱳᱞᱠᱟᱛᱟ ᱟᱨ ᱯᱚᱱᱚᱛ ᱯᱩᱞᱤᱥ ᱨᱮᱱ ᱪᱮᱛᱟᱱ ᱫᱷᱟᱯ ᱚᱯᱷᱤᱥᱟᱨ, ᱫᱚᱢᱠᱚᱞ, ᱯᱩᱡᱟ ᱥᱟᱶ ᱡᱚᱯᱚᱲ ᱡᱷᱚᱛᱚᱢ ᱫᱚᱯᱛᱚᱨ ᱵᱮᱜᱚᱨ ᱡᱩᱫᱟᱹ ᱡᱩᱫᱟᱹ ᱠᱞᱟᱵᱽ ᱟᱨ ᱯᱩᱡᱟ ᱠᱚᱢᱤᱴᱤ ᱠᱚᱦᱚᱸ ᱱᱚᱣᱟ ᱫᱩᱯᱲᱩᱵ ᱨᱮ ᱥᱮᱴᱮᱨ ᱦᱮᱱᱟᱜ ᱠᱚᱣᱟ᱾ ᱛᱨᱤᱱᱚᱢᱩᱞ ᱠᱚᱝᱜᱨᱮᱥ ᱨᱮᱱ ᱢᱚᱬᱮ ᱡᱚᱱᱟ ᱱᱟᱣᱟ ᱵᱟᱪᱷᱱᱟᱣ ᱥᱚᱦᱮᱫ ᱨᱟᱡᱽᱡᱚ ᱥᱚᱵᱷᱟ ᱨᱮᱱ ᱮᱢᱯᱤ ᱢᱮᱱᱮᱠ ᱥᱟᱝᱥᱚᱫ ᱞᱮᱠᱟᱛᱮ ᱠᱤᱨᱤᱭᱟᱹ ᱠᱚ ᱟᱛᱟᱝ ᱠᱮᱫᱼᱟ᱾ ᱱᱟᱣᱟ ᱫᱤᱞᱞᱤ ᱨᱮᱭᱟᱜ ᱫᱚᱨᱵᱟᱨ ᱵᱟᱠᱷᱳᱞ ᱢᱮᱱᱮᱠ ᱥᱚᱝᱥᱚᱫ ᱵᱷᱚᱵᱚᱱ ᱨᱮ ᱦᱚᱞᱟ ᱥᱟᱯᱲᱟᱣ ᱢᱤᱫ ᱟᱠᱷᱲᱟ ᱨᱮ ᱰᱮᱨᱮᱠ ᱳᱵᱨᱟᱭᱮᱱ, ᱫᱳᱞᱟ ᱥᱮᱱ, ᱥᱩᱠᱷᱮᱱᱫᱩ ᱥᱮᱠᱷᱚᱨ ᱨᱟᱭ, ᱥᱟᱢᱤᱨᱩᱞ ᱤᱥᱞᱟᱢ ᱟᱨ ᱯᱨᱚᱠᱟᱥ ᱪᱤᱠ ᱵᱚᱨᱟᱭᱤᱠ ᱠᱤᱨᱤᱭᱟᱹ ᱠᱚ ᱟᱛᱟᱝ ᱠᱮᱫᱼᱟ᱾ ᱱᱚᱛᱮ ᱵᱤᱡᱮᱯᱤ ᱨᱮᱱ ᱨᱟᱡᱽᱡᱚ ᱥᱚᱵᱷᱟ ᱥᱟᱝᱥᱚᱫ ᱚᱱᱚᱱᱛᱚ ᱢᱚᱦᱟᱨᱟᱡᱽ ᱦᱚᱸ ᱦᱚᱞᱟ ᱜᱮ ᱠᱤᱨᱤᱭᱟᱹᱭ ᱟᱛᱟᱝ ᱠᱮᱫᱼᱟ᱾ ᱢᱟᱞᱫᱟ ᱨᱮᱭᱟᱜ ᱵᱟᱢᱚᱱᱜᱳᱞᱟ ᱨᱮ ᱵᱟᱨ ᱟᱹᱫᱤᱵᱟᱹᱥᱤ ᱛᱤᱨᱞᱟᱹ ᱦᱮᱱᱚᱥᱛᱟ ᱜᱷᱚᱴᱚᱱᱟ ᱨᱮ ᱡᱟᱹᱛᱤᱭᱟᱹᱨᱤ ᱢᱟᱱᱣᱟᱨᱤ ᱦᱚᱠ ᱟᱹᱭᱫᱟᱹᱨ ᱠᱚᱢᱤᱥᱚᱱ ᱫᱚ ᱯᱚᱱᱚᱛ ᱨᱮᱱ ᱥᱤᱨᱟᱹ ᱥᱚᱪᱤᱵᱽ, ᱥᱚᱨᱟᱥᱴᱨᱚ ᱥᱚᱪᱤᱵᱽ, ᱯᱚᱱᱚᱛ ᱯᱩᱞᱤᱥ ᱨᱮᱱ ᱟᱭᱡᱤ ᱟᱨ ᱢᱟᱞᱫᱟ ᱯᱩᱞᱤᱥ ᱥᱩᱯᱟᱨ ᱠᱟᱨᱚᱱ ᱩᱫᱩᱜ ᱱᱳᱴᱤᱥ ᱢᱮᱱᱫᱚ ᱥᱳ ᱠᱚᱡᱽ ᱟᱠᱟᱫ ᱠᱚᱣᱟ᱾ ᱩᱱᱠᱤᱱ ᱵᱟᱨ ᱛᱤᱨᱞᱟᱹ ᱠᱷᱚᱛᱤᱯᱩᱨᱚᱱ ᱵᱟᱵᱚᱫ 3 ᱞᱟᱠᱷ ᱴᱟᱠᱟ ᱱᱤᱛ ᱦᱟᱹᱵᱤᱡ ᱪᱮᱫᱟᱜ ᱵᱟᱝ ᱮᱢ ᱟᱠᱟᱱᱟ ᱟᱨ ᱯᱩᱱ ᱯᱩᱞᱤᱥ ᱚᱯᱷᱤᱥᱟᱨ ᱵᱤᱨᱩᱫᱷ ᱤᱱᱠᱩᱭᱟᱨᱤ ᱛᱤᱱᱟᱹᱜ ᱞᱟᱦᱟ ᱟᱠᱟᱱᱟ, ᱠᱚᱢᱤᱥᱚᱱ ᱫᱚ ᱥᱟᱱᱟᱢᱟᱜ ᱵᱟᱲᱟᱭ ᱦᱚᱪᱚᱭ ᱠᱷᱚᱡ ᱟᱠᱟᱫᱼᱟ᱾ ᱠᱚᱢᱤᱥᱚᱱ ᱫᱚ 6 ᱦᱟᱯᱛᱟ ᱵᱷᱤᱛᱨᱤ ᱨᱮ ᱨᱤᱯᱳᱨᱴ ᱠᱳᱞᱮ ᱢᱮᱱ ᱟᱠᱟᱫᱼᱟ᱾ ᱡᱮᱜᱮᱛ ᱡᱟᱠᱟᱛ ᱨᱮ ᱠᱳᱨᱳᱱᱟ ᱨᱮᱭᱟᱜ ᱱᱟᱣᱟ ᱵᱷᱮᱨᱤᱭᱮᱱᱴ SARS-CoV-2 ᱟᱡᱟᱨ ᱨᱮ ᱯᱟᱲᱟᱣ ᱟᱠᱟᱱ ᱨᱮᱭᱟᱜ ᱟᱭᱢᱟ ᱜᱷᱚᱴᱚᱱᱟ ᱥᱟᱢᱟᱝ ᱨᱮ ᱦᱮᱡ ᱟᱠᱟᱱ ᱛᱮ ᱢᱟᱨᱟᱝ ᱢᱚᱱᱛᱨᱤ ᱨᱮᱱ ᱥᱤᱨᱟᱹ ᱥᱚᱪᱤᱵᱽ ᱰᱚᱠᱴᱚᱨ ᱯᱤ ᱠᱮ ᱢᱤᱥᱨᱚ ᱢᱤᱫ ᱪᱮᱛᱟᱱ ᱫᱷᱟᱯ ᱫᱩᱯᱲᱩᱵ ᱮ ᱰᱟᱠᱮ ᱞᱮᱫᱼᱟ᱾ ᱰᱚᱠᱴᱚᱨ ᱢᱤᱥᱨᱚᱭ ᱢᱮᱱ ᱟᱠᱟᱫᱼᱟ, 50 ᱜᱚᱴᱟᱝ ᱠᱷᱚᱱ ᱦᱚᱸ ᱵᱟᱹᱲᱛᱤ ᱫᱤᱥᱚᱢ ᱠᱷᱚᱱ ᱤᱨᱤᱥ ᱟᱨ ᱯᱩᱱᱭᱟᱹ ᱫᱤᱥᱚᱢ ᱨᱮ ᱯᱤᱨᱳᱞᱟ ᱧᱩᱛᱩᱢᱟᱱ ᱵᱟᱨᱭᱟ ᱱᱟᱣᱟ ᱵᱷᱮᱨᱤᱭᱮᱱᱴ ᱨᱮᱭᱟᱜ ᱥᱚᱱᱫᱷᱟᱱ ᱧᱟᱢ ᱟᱠᱟᱱᱟ᱾ ᱯᱟᱨᱚᱢᱮᱱ 7 ᱢᱟᱦᱟ ᱨᱮ ᱡᱮᱜᱮᱛ ᱨᱮ 296,000 ᱠᱷᱚᱱ ᱦᱚᱸ ᱵᱟᱹᱲᱛᱤ ᱢᱟᱱᱣᱟ ᱠᱳᱵᱷᱤᱰ ᱨᱮᱠᱚ ᱯᱟᱲᱟᱣ ᱟᱠᱟᱱᱟ᱾ ᱛᱚᱵᱮ ᱱᱚᱣᱟ ᱫᱤᱥᱚᱢ ᱨᱮ ᱚᱱᱟ ᱞᱮᱠᱷᱟ ᱫᱚ ᱢᱚᱴᱷᱮ 223᱾ ᱱᱟᱣᱟ ᱵᱷᱮᱨᱤᱭᱮᱱᱴ ᱟᱜ ᱵᱟᱲᱦᱟᱣ ᱪᱮᱛᱟᱱ ᱥᱚᱨᱠᱟᱨ ᱱᱚᱡᱚᱨᱮ ᱫᱚᱦᱚᱭᱮᱫᱼᱟ ᱢᱮᱱᱛᱮ ᱦᱚᱸ ᱩᱱᱤ ᱢᱮᱱ ᱟᱠᱟᱫᱼᱟ᱾ ᱟᱞᱤᱯᱩᱨ ᱟᱵᱚᱦᱟᱣᱟ ᱫᱚᱯᱛᱚᱨ ᱫᱚ ᱢᱳᱣᱥᱩᱢᱤ ᱚᱠᱠᱷᱚᱨᱮᱠᱷᱟ ᱚᱨᱥᱚᱝ ᱛᱮ ᱯᱚᱱᱚᱛ ᱨᱮᱭᱟᱜ ᱩᱛᱛᱚᱨ ᱱᱟᱠᱷᱟ ᱨᱮ ᱦᱮᱱᱟᱜ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱟᱞᱤᱯᱩᱨ ᱫᱩᱣᱟᱨ ᱟᱨ ᱠᱳᱪ ᱵᱤᱦᱟᱨ ᱡᱮᱞᱟ ᱨᱮ ᱫᱟᱨᱟᱠᱟᱱ ᱡᱟᱹᱨᱩᱢ ᱢᱟᱦᱟ ᱦᱟᱹᱵᱤᱡ ᱫᱷᱩᱯᱟᱹᱲ ᱫᱟᱜ ᱡᱟᱹᱲᱤ ᱨᱮᱭᱟᱜ ᱥᱚᱱᱛᱚᱨ ᱵᱟᱨᱛᱮ ᱡᱟᱹᱨᱤ ᱟᱠᱟᱫᱼᱟ᱾ ᱱᱚᱛᱮ ᱯᱚᱱᱚᱛ ᱨᱮᱭᱟᱜ ᱫᱚᱠᱷᱤᱱ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱱᱚᱜᱼᱚᱭ ᱫᱟᱨᱟᱭ ᱠᱟᱱ ᱧᱩᱦᱩᱢ ᱢᱟᱦᱟ ᱥᱮ ᱥᱚᱱᱤᱵᱟᱨ ᱦᱤᱞᱚᱜ ᱛᱟᱨᱟᱥᱤᱧ 5:30 ᱵᱟᱡᱟᱨ ᱨᱮ ᱩᱪᱷᱟᱹᱱᱚᱜᱼᱟ ᱜᱟᱭᱟᱱ ᱦᱟᱹᱛᱤ ᱴᱷᱟᱹᱠᱩᱨ᱾ ᱟᱛᱳ ᱛᱮ ᱦᱟᱹᱛᱤ ᱠᱚ ᱦᱤᱡᱩᱜ ᱠᱟᱱᱟ! ᱚᱞ ᱟᱠᱟᱫᱟᱭ ᱥᱤᱛᱟᱨᱟᱢ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱧᱩᱦᱩᱢ ᱢᱟᱦᱟ ᱦᱤᱞᱚᱜ 5:30 ᱵᱟᱡᱟᱜ ᱨᱮ ᱩᱪᱷᱟᱹᱱᱚᱜ ᱦᱟᱹᱛᱤ ᱴᱷᱟᱹᱠᱩᱨ ᱜᱟᱭᱟᱱ ᱟᱸᱡᱚᱢ ᱫᱚ ᱟᱞᱚᱯᱮ ᱦᱤᱲᱤᱧᱟ᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱨᱚᱵᱤᱱᱫᱨᱚᱱᱟᱛᱷ ᱦᱟᱸᱥᱫᱟᱣᱟᱜ ᱦᱮᱲᱦᱮᱫ ᱥᱮᱨᱮᱧ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱚ, ᱛᱟᱦᱟᱨᱮ ᱛᱟᱱᱟᱱᱟ ᱡᱮ, ᱛᱟᱦᱟᱨᱮ ᱛᱟᱱᱟᱱᱟ ᱡᱮ᱾ ᱩᱛᱤ ᱥᱩᱛᱤ ᱪᱟᱹᱥᱤ ᱠᱤᱥᱟᱹᱬ ᱟᱥᱟᱲ ᱥᱟᱱ ᱨᱮ ᱵᱟᱹᱫᱽ ᱟᱲᱮ ᱨᱮ ᱡᱟᱹᱲᱤ ᱵᱟᱝ ᱛᱮ ᱢᱚᱱᱮ ᱵᱷᱟᱹᱵᱤᱛᱚ᱾ ᱡᱟᱹᱲᱤ ᱵᱟᱝᱛᱮ ᱢᱚᱱᱮ ᱵᱷᱟᱹᱵᱤᱛᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱡᱮ ᱦᱳ, ᱛᱟᱦᱟᱨᱮ ᱛᱟᱱᱟ ᱱᱟᱱᱟ ᱡᱮ᱾ ᱟᱥᱟᱲ ᱥᱟᱱ ᱨᱮ ᱨᱮᱴᱚ ᱥᱩᱭᱠᱟᱹᱨᱤ ᱡᱚᱢ ᱢᱟᱥᱛᱮ ᱜᱟᱹᱴᱤ ᱫᱟᱨᱮ ᱨᱮ ᱰᱟᱹᱴᱠᱟᱹ ᱯᱩᱴᱤ ᱵᱟᱠᱚ ᱧᱮᱞᱚᱜ ᱠᱟᱱ᱾ ᱰᱟᱹᱴᱠᱟᱹ ᱯᱩᱴᱤ ᱵᱟᱠᱚ ᱧᱮᱞᱚᱜ ᱠᱟᱱ᱾ ᱛᱟᱦᱟᱨᱮ ᱛᱟᱱᱟᱱᱟ ᱡᱮ ᱦᱳ, ᱛᱟᱦᱟᱨᱮ ᱛᱟᱱᱟᱱᱟ ᱡᱮ, ᱛᱟᱦᱟᱨᱮ ᱛᱟᱜᱚᱱᱟ ᱱᱟᱱᱟ ᱡᱮ᱾ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱮᱫᱟᱭ ᱵᱳᱭᱫᱚᱱᱟᱛᱷ ᱢᱩᱨᱢᱩ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱫᱚ ᱪᱮᱫ? ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱫᱚ ᱦᱩᱭᱩᱜ ᱠᱟᱱᱟ ᱦᱩᱰᱤᱧ ᱤᱭᱩᱱᱤᱴ ᱛᱚᱨᱟᱣ ᱟᱨ ᱚᱱᱟᱨᱮ ᱠᱟᱹᱣᱰᱤ ᱡᱳᱜᱟᱱ ᱞᱟᱹᱜᱤᱫ ᱵᱷᱟᱨᱚᱛ ᱥᱚᱨᱠᱟᱨ ᱱᱚᱣᱟ ᱨᱤᱯᱷᱟᱭᱱᱟᱱᱥ ᱮᱡᱮᱱᱥᱤ ᱞᱤᱢᱤᱴᱮᱰ ᱮ ᱛᱷᱟᱯᱚᱱ ᱟᱠᱟᱫᱟ᱾ 2016 ᱥᱟᱞ ᱨᱮᱱᱟᱜ ᱵᱟᱡᱮᱴ ᱜᱷᱳᱥᱚᱱᱟ ᱥᱚᱢᱚᱭ ᱢᱟᱱᱚᱱᱤᱭᱟ ᱚᱨᱛᱷᱚ ᱢᱚᱱᱛᱨᱤ ᱱᱚᱣᱟ ᱫᱚᱭ ᱪᱷᱟᱹᱴᱭᱟᱹᱨ ᱟᱠᱟᱫᱟ᱾ ᱢᱩᱫᱽᱨᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ bank, non banking finance company, micro finance institution ᱞᱮᱠᱟᱱᱟᱜ ᱡᱟᱦᱟᱸ ᱟᱨᱛᱷᱤᱠ ᱯᱨᱚᱛᱤᱥᱴᱷᱟᱱ ᱢᱮᱱᱟᱜᱼᱟ, ᱚᱱᱟ ᱛᱟᱞᱟᱛᱮ ᱱᱚᱱ ᱠᱚᱨᱯᱳᱨᱮᱴ ᱦᱩᱰᱤᱧ ᱵᱮᱵᱚᱥᱟᱭᱤᱠ ᱠᱷᱮᱛᱨᱚ ᱨᱮ ᱛᱚᱦᱚᱵᱤᱞ ᱠᱟᱹᱣᱰᱤ ᱡᱚᱜᱟᱣ ᱮ ᱮᱢᱟ᱾ ᱢᱩᱫᱽᱨᱟ ᱪᱮᱫᱟᱜ ᱛᱮᱭᱟᱨ ᱦᱩᱭ ᱟᱠᱟᱱᱟ? Non corporate small business sector ᱩᱫᱽᱫᱳᱜᱽ ᱵᱟᱲᱦᱟᱣ ᱨᱮᱱᱟᱜ ᱢᱟᱨᱟᱝ ᱵᱟᱫᱷᱟ ᱛᱟᱦᱮᱸ ᱠᱟᱱᱟ ᱠᱟᱹᱣᱰᱤ ᱜᱚᱲᱚ ᱥᱚᱯᱚᱦᱚᱫ ᱨᱮᱱᱟᱜ ᱚᱵᱷᱟᱵᱽ᱾ ᱱᱚᱣᱟ ᱥᱮᱠᱴᱚᱨ ᱨᱮ 90 ᱠᱷᱚᱱᱟᱜ ᱦᱚᱸ ᱵᱮᱥᱤ ᱠᱳᱱᱳ ᱠᱟᱹᱣᱰᱤ ᱨᱮᱱᱟᱜ ᱩᱛᱥᱚ ᱵᱟᱝ ᱛᱟᱦᱮᱸ ᱠᱟᱱᱟ᱾ ᱱᱚᱱ ᱠᱚᱨᱯᱳᱨᱮᱴ ᱥᱢᱚᱞ ᱵᱤᱡᱽᱱᱮᱥ ᱥᱮᱠᱴᱚᱨ ᱨᱮᱱᱟᱜ ᱪᱟᱦᱤᱫᱟ ᱢᱮᱴᱟᱣ ᱞᱟᱹᱜᱤᱫ ᱵᱷᱟᱨᱚᱛ ᱥᱚᱨᱠᱟᱨ ᱢᱤᱫᱴᱟᱝ ᱵᱤᱫᱷᱤᱵᱚᱫᱽᱫᱷᱚ ᱟᱭᱤᱱ ᱛᱟᱞᱟᱛᱮ ᱢᱩᱫᱽᱨᱟ ᱵᱮᱝᱠ ᱮ ᱥᱛᱷᱟᱯᱚᱱ ᱟᱠᱟᱫᱟ᱾ ᱢᱩᱫᱽᱨᱟ ᱨᱮᱱᱟᱜ ᱵᱷᱩᱢᱤᱠᱟ ᱟᱨ ᱫᱟᱭᱤᱛᱛᱚ ᱫᱚ ᱪᱮᱫ ᱠᱟᱱᱟ? ᱥᱟᱱᱟᱢ ᱞᱟᱥᱴ ᱢᱟᱭᱤᱞ ᱟᱨᱛᱷᱤᱠ ᱯᱨᱚᱛᱤᱥᱴᱷᱟᱱ, ᱡᱮᱢᱚᱱ non banking finance company, micro finance institution, society, trust, section 8 company, small finance bank ᱟᱨ ᱟᱧᱪᱚᱞᱤᱠ ᱜᱨᱟᱢᱤᱱ ᱵᱮᱝᱠ ᱨᱤᱯᱷᱤᱱᱮᱱᱥ ᱞᱟᱹᱜᱤᱫ ᱫᱟᱭᱤ ᱠᱚ ᱛᱟᱦᱮᱱᱟ᱾ ᱢᱩᱫᱽᱨᱟ ᱢᱟᱭᱠᱨᱳ ᱵᱮᱵᱚᱥᱟᱭᱤᱠ ᱩᱫᱽᱫᱳᱜᱽᱯᱚᱛᱤ, ᱞᱟᱥᱴ ᱢᱟᱭᱤᱞ ᱡᱟᱦᱟᱸᱭ ᱵᱮᱝᱠ ᱠᱟᱹᱣᱰᱤ ᱠᱚ ᱮᱢ ᱮᱫᱟ, ᱩᱱᱠᱩ ᱠᱟᱹᱣᱰᱤ ᱡᱳᱜᱟᱱ ᱞᱟᱹᱜᱤᱫ ᱨᱟᱡᱽᱡᱚ ᱟᱧᱪᱚᱞᱤᱠ ᱥᱛᱚᱨ ᱨᱮ ᱟᱨᱛᱷᱤᱠ ᱢᱚᱫᱽᱫᱷᱚᱥᱛᱷᱚᱛᱟᱠᱟᱨᱤ ᱥᱟᱶ ᱚᱝᱥᱤᱫᱟᱨᱤᱛᱛᱚ ᱠᱚᱨᱟᱣ ᱟᱠᱚ᱾ ᱢᱩᱫᱽᱨᱟ ᱚᱯᱷᱟᱨ ᱠᱚᱫᱚ ᱪᱮᱫ ᱪᱮᱫ ᱟᱨ ᱢᱩᱫᱽᱨᱟ ᱪᱮᱫ ᱞᱮᱠᱟᱭ ᱠᱟᱹᱢᱤᱭᱟ? ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱛᱚᱛᱛᱟᱵᱚᱫᱷᱟᱱ ᱨᱮ ᱱᱤᱭᱟᱹ ᱢᱩᱫᱽ ᱨᱮᱜᱮ ᱯᱨᱟᱛᱷᱚᱢᱤᱠ ᱥᱠᱤᱢ ᱛᱮᱭᱟᱨ ᱦᱩᱭ ᱟᱠᱟᱱᱟ᱾ ᱱᱚᱣᱟ ᱯᱨᱚᱠᱚᱞᱯᱚ ᱫᱚ ᱯᱮ ᱞᱮᱠᱟᱛᱮ ᱠᱚ ᱧᱩᱛᱩᱢ ᱟᱠᱟᱫᱟ, ᱡᱮᱢᱚᱱ ᱥᱤᱥᱩ, ᱠᱤᱥᱳᱨ ᱟᱨ ᱛᱚᱨᱩᱱ᱾ ᱱᱚᱣᱟ ᱨᱮᱱᱟᱜ ᱥᱩᱵᱤᱫᱷᱟ ᱦᱩᱰᱤᱧ ᱩᱫᱽᱫᱳᱜᱽᱯᱚᱛᱤ᱾ ᱩᱛᱱᱟᱹᱣ ᱛᱚᱦᱚᱵᱤᱞ ᱥᱠᱤᱢ ᱨᱮᱱᱟᱜ ᱠᱟᱹᱣᱰᱤ ᱥᱤᱢᱟᱹ ᱨᱮᱠᱷᱟ ᱫᱚ ᱦᱩᱭᱩᱜ ᱠᱟᱱᱟ ᱥᱤᱥᱩ ᱨᱤᱱ 50,000 ᱴᱟᱠᱟ ᱯᱚᱨᱡᱚᱱᱛᱚ, ᱠᱤᱥᱳᱨ ᱨᱤᱱ 50,000 ᱠᱷᱚᱱᱟᱜ 5 ᱞᱟᱠᱷ ᱴᱟᱠᱟ ᱯᱚᱨᱡᱚᱱᱛᱚ, ᱛᱚᱨᱩᱱ ᱨᱤᱱ 5 ᱞᱟᱠᱷ ᱠᱷᱚᱱᱟᱜ 10 ᱞᱟᱠᱷ ᱴᱟᱠᱟ ᱯᱚᱨᱡᱚᱱᱛᱚ ᱠᱚ ᱧᱟᱢᱟ᱾ ᱢᱩᱫᱽᱨᱟ ᱨᱮᱱᱟᱜ ᱰᱮᱞᱤᱵᱷᱟᱨᱤ ᱪᱮᱱᱮᱞ ᱦᱩᱭᱩᱜ ᱠᱟᱱᱟ bank, non banking finance company, micro finance institution, ᱠᱟᱹᱣᱰᱤ ᱡᱳᱜᱟᱱ ᱨᱮᱱᱟᱜ ᱢᱟᱫᱽᱫᱷᱚᱢ᱾ ᱚᱠᱚᱭ ᱞᱮᱠᱟᱱ ᱢᱟᱹᱱᱢᱤ ᱢᱩᱫᱽᱨᱟ ᱠᱷᱚᱱᱟᱜ ᱜᱚᱲᱚ ᱥᱚᱯᱚᱦᱚᱫ ᱠᱚ ᱧᱟᱢᱟ? ᱱᱚᱱ ᱠᱚᱨᱯᱳᱨᱮᱴ ᱦᱩᱰᱤᱧ ᱵᱮᱵᱽᱥᱟ, ᱚ-ᱟᱱᱩᱥᱴᱷᱟᱱᱤᱠ ᱞᱟᱠᱷᱚ ᱞᱟᱠᱷᱚ ᱢᱟᱹᱞᱤᱠᱟᱱᱟ ᱚᱝᱥᱤᱫᱟᱨᱤᱛᱛᱚ ᱥᱚᱝᱥᱛᱷᱟ ᱢᱤᱫ ᱠᱟᱛᱮ ᱡᱟᱦᱟᱸ ᱦᱩᱰᱤᱧ ᱛᱮᱭᱟᱨ ᱤᱭᱩᱱᱤᱴ, ᱯᱚᱨᱤᱥᱮᱵᱟ, ᱯᱷᱚᱞ ᱥᱚᱵᱽᱡᱤ ᱫᱚᱠᱟᱱᱫᱟᱨ, ᱴᱨᱟᱠ ᱚᱯᱟᱨᱮᱴᱚᱨ, ᱦᱳᱴᱮᱞ ᱨᱮᱥᱴᱩᱨᱮᱱᱴ ᱯᱚᱨᱤᱥᱮᱵᱟ ᱤᱭᱩᱱᱤᱴ, ᱢᱮᱨᱟᱢᱚᱛ ᱫᱚᱠᱟᱱ, ᱢᱮᱥᱤᱱ ᱚᱯᱟᱨᱮᱴᱚᱨ, ᱡᱟᱦᱟᱸ ᱦᱩᱰᱤᱧ ᱥᱤᱞᱯᱚ ᱞᱮᱠᱟᱛᱮ ᱟᱛᱳ ᱯᱟᱲᱟ ᱟᱨ ᱥᱚᱦᱚᱨ ᱮᱞᱟᱠᱟ ᱠᱚᱨᱮ ᱠᱚ ᱠᱟᱹᱢᱤᱭᱮᱫᱟ᱾ ᱟᱧᱪᱚᱞᱤᱠ ᱜᱨᱟᱢᱤᱱ ᱵᱮᱝᱠ ᱠᱚ ᱠᱷᱚᱱᱟᱜ ᱠᱤ ᱢᱩᱫᱽᱨᱟ ᱡᱳᱡᱚᱱᱟ ᱨᱮᱱᱟᱜ ᱜᱚᱲᱚ ᱥᱚᱯᱚᱦᱚᱫ ᱧᱟᱢᱚᱜᱼᱟ? ᱦᱮᱸ, ᱢᱩᱫᱽᱨᱟ ᱵᱮᱝᱠ ᱟᱧᱪᱚᱞᱤᱠ ᱜᱨᱟᱢᱤᱱ ᱵᱮᱝᱠ ᱨᱮ ᱴᱟᱠᱟ ᱠᱟᱹᱣᱰᱤ ᱨᱤᱯᱷᱟᱭᱱᱟᱱᱥ ᱮ ᱠᱚᱨᱟᱣᱟ᱾ ᱡᱟᱦᱟᱸᱭᱟᱜ ᱠᱟᱜᱚᱡᱽ ᱮᱢᱟᱱ ᱡᱤᱱᱤᱥ ᱯᱚᱛᱨᱚ ᱨᱮᱱᱟᱜ ᱢᱤᱫᱴᱟᱝ ᱵᱮᱵᱽᱥᱟ ᱢᱮᱱᱟᱜ ᱛᱟᱭᱟ, ᱩᱱᱤ ᱫᱚ ᱢᱩᱫᱽᱨᱟ ᱡᱳᱡᱚᱱᱟ ᱠᱷᱚᱱᱟᱜ ᱠᱤ ᱜᱚᱲᱚ ᱥᱚᱯᱚᱦᱚᱫ ᱮ ᱧᱟᱢ ᱫᱟᱲᱮᱭᱟᱜᱼᱟ? ᱢᱩᱫᱽᱨᱟ ᱨᱤᱱ bank, non banking finance corporation, micro finance institution ᱢᱟᱫᱽᱫᱷᱚᱢ ᱛᱮ ᱧᱟᱢᱚᱜᱼᱟ᱾ ᱥᱟᱱᱟᱢ ᱞᱮᱠᱟᱱᱟᱜ ᱩᱛᱯᱟᱫᱚᱱ, ᱵᱮᱵᱽᱥᱟ, ᱵᱟᱱᱤᱡᱽᱡᱚ ᱮᱵᱚᱝ ᱯᱚᱨᱤᱥᱮᱵᱟ ᱠᱚᱨᱮ ᱢᱩᱫᱽᱨᱟ ᱠᱷᱚᱱᱟᱜ ᱨᱤᱱ ᱧᱟᱢᱚᱜᱼᱟ᱾ ᱱᱚᱣᱟ ᱨᱤᱱ ᱥᱤᱥᱩ, ᱠᱤᱥᱳᱨ ᱟᱨ ᱛᱚᱨᱩᱱ ᱠᱮᱴᱟᱜᱚᱨᱤ ᱛᱮ ᱵᱷᱟᱜᱽ ᱠᱟᱛᱮ ᱵᱮᱝᱠ ᱢᱟᱫᱽᱫᱷᱚᱢ ᱛᱮᱠᱚ ᱧᱟᱢᱟ᱾ ᱤᱧ ᱮᱴᱟᱜ ᱦᱚᱲ ᱴᱷᱮᱱ ᱡᱟᱹᱨᱤ ᱨᱮᱱᱟᱜ ᱤᱧ ᱠᱟᱹᱢᱤᱭᱟ᱾ ᱤᱧ ᱠᱤ ᱱᱤᱡᱮ ᱡᱟᱹᱨᱤ ᱨᱮᱱᱟᱜ ᱠᱟᱹᱢᱤ ᱞᱟᱹᱜᱤᱫ ᱢᱩᱫᱽᱨᱟ ᱠᱷᱚᱱᱟᱜ ᱞᱳᱱ ᱤᱧ ᱧᱟᱢᱟ? ᱟᱢ ᱟᱢᱟᱜ ᱱᱤᱡᱮᱥᱥᱚ ᱡᱟᱹᱨᱤ ᱮᱱᱴᱟᱨᱯᱨᱟᱭᱤᱡᱽ ᱵᱮᱱᱟᱣ ᱞᱟᱹᱜᱤᱫ ᱟᱢᱟᱜ ᱮᱞᱟᱠᱟ ᱨᱮ ᱡᱟᱦᱟᱸ bank, non banking finance company, micro finance institution ᱞᱮᱠᱟᱱᱟᱜ ᱟᱨᱛᱷᱤᱠ ᱯᱨᱚᱛᱤᱥᱴᱷᱟᱱ ᱠᱚ ᱢᱮᱱᱟᱜᱼᱟ, ᱚᱸᱰᱮ ᱠᱷᱚᱱᱟᱜ ᱢᱩᱫᱽᱨᱟ ᱞᱳᱱ ᱮᱢ ᱧᱟᱢ ᱫᱟᱲᱮᱭᱟᱜᱼᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱡᱮ ᱠᱳᱱᱳ ᱩᱛᱯᱟᱫᱚᱱ, ᱵᱮᱵᱽᱥᱟ, ᱫᱚᱠᱟᱱ, ᱟᱭᱤᱥᱠᱨᱤᱢ ᱯᱟᱨᱞᱟᱨ, ᱰᱤᱡᱟᱭᱤᱱ, ᱯᱩᱛᱩᱞ ᱵᱮᱱᱟᱣ ᱥᱤᱞᱯᱚ ᱞᱮᱠᱟᱱ ᱟᱭᱢᱟ ᱩᱛᱯᱟᱫᱚᱱ ᱥᱤᱞᱯᱚ ᱨᱮ ᱟᱢᱟᱜ ᱮᱞᱟᱠᱟ ᱨᱮ ᱡᱮ ᱠᱳᱱᱳ ᱟᱨᱛᱷᱤᱠ ᱯᱨᱚᱛᱤᱥᱴᱷᱟᱱ ᱠᱷᱚᱱᱟᱜ ᱟᱢᱟᱜ ᱯᱨᱚᱭᱳᱡᱚᱱ ᱢᱚᱛᱚ ᱞᱳᱱ ᱮᱢ ᱧᱟᱢ ᱫᱟᱲᱮᱭᱟᱜᱼᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮᱱᱟᱜ ᱥᱩᱡᱳᱜᱽ ᱪᱮᱫ ᱟᱨ ᱚᱠᱚᱭ ᱚᱠᱚᱭ ᱮᱡᱮᱱᱥᱤ ᱞᱳᱱ ᱠᱚ ᱮᱢᱟ? ᱯᱟᱵᱽᱞᱤᱠ ᱥᱮᱠᱴᱚᱨ ᱵᱮᱝᱠ, ᱟᱧᱪᱚᱞᱤᱠ ᱜᱨᱟᱢᱤᱱ ᱵᱮᱝᱠ, ᱦᱩᱰᱤᱧ ᱟᱨᱛᱷᱤᱠ ᱯᱨᱚᱛᱤᱥᱴᱷᱟᱱ, ᱯᱨᱟᱭᱵᱷᱮᱴ ᱵᱮᱝᱠ, ᱵᱤᱫᱮᱥᱤ ᱵᱮᱝᱠ, ᱢᱟᱭᱠᱨᱳ ᱯᱷᱤᱱᱮᱱᱥ ᱵᱮᱝᱠ ᱟᱨ ᱥᱚᱨᱠᱟᱨᱤ ᱵᱮᱝᱠ ᱫᱟᱨᱟᱭ ᱛᱮ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱞᱳᱱ ᱮᱢ ᱨᱮᱱᱟᱜ ᱠᱷᱚᱢᱚᱛᱟᱭ ᱮᱢ ᱟᱠᱟᱫᱟ᱾ 8 ᱮᱯᱨᱤᱞ 2015 ᱥᱟᱞ ᱟᱨ ᱚᱱᱟ ᱯᱚᱨᱮ ᱚᱠᱨᱤᱥᱤ ᱟᱭ ᱥᱨᱤᱥᱴᱤ ᱞᱟᱹᱜᱤᱫ ᱡᱟᱦᱟᱸ ᱠᱚ ᱠᱟᱹᱢᱤ ᱠᱮᱫᱟ, ᱩᱱᱠᱩ 10 ᱞᱟᱠᱷ ᱴᱟᱠᱟ ᱫᱷᱟᱹᱵᱤᱡ ᱞᱳᱱ ᱠᱚ ᱧᱟᱢᱟ ᱟᱨ ᱚᱱᱟ ᱢᱚᱧᱡᱩᱨᱤᱠᱨᱤᱛᱚ ᱞᱳᱱ ᱠᱚᱫᱚ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱞᱳᱱ ᱦᱤᱥᱟᱹᱵ ᱛᱮ ᱥᱟᱵᱚᱜᱼᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮᱱᱟᱜ ᱠᱟᱹᱢᱤ ᱦᱚᱨᱟ ᱠᱚ ᱴᱷᱤᱠ ᱦᱩᱭᱩᱜ ᱠᱟᱱᱟ ᱥᱮ ᱵᱟᱝ, ᱚᱠᱚᱭ ᱚᱠᱚᱭ ᱠᱚ ᱧᱮᱞᱟ? ᱨᱟᱡᱽᱡᱚ ᱥᱛᱚᱨ ᱨᱮ ᱥᱴᱮᱴ ᱞᱮᱵᱮᱞᱥ ᱵᱮᱝᱠᱟᱨ ᱠᱚᱢᱤᱴᱤ ᱯᱷᱳᱨᱟᱢ ᱢᱟᱫᱽᱫᱷᱚᱢ ᱛᱮ ᱟᱨ ᱡᱟᱛᱤᱭᱚ ᱥᱛᱚᱨ ᱨᱮ ᱢᱩᱫᱽᱨᱟ ᱚᱨᱛᱷᱚᱱᱳᱭᱛᱤᱠ ᱯᱚᱨᱤᱥᱮᱵᱟ ᱵᱤᱵᱷᱟᱜᱽ ᱢᱩᱫᱽᱨᱟ ᱢᱤᱫᱴᱟᱝ ᱯᱳর্ᱴᱟᱞ ᱮ ᱛᱮᱭᱟᱨ ᱟᱠᱟᱫᱟ, ᱡᱟᱦᱟᱸ ᱫᱚ ᱵᱤᱵᱷᱤᱱᱱᱚ ᱵᱮᱝᱠ ᱴᱷᱤᱠ ᱴᱷᱤᱠ ᱠᱚ ᱠᱟᱹᱢᱤᱭᱮᱫᱟ ᱥᱮ ᱵᱟᱝ, ᱚᱱᱟ ᱠᱚᱭ ᱧᱮᱞᱟ᱾ ᱠᱮᱱᱫᱨᱤᱭᱚ ᱨᱟᱡᱽᱡᱚ ᱥᱚᱨᱠᱟᱨᱟᱜ ᱮᱢᱚᱱ ᱠᱳᱱᱳ ᱥᱠᱤᱢ ᱢᱮᱱᱟᱜᱼᱟ, ᱡᱟᱦᱟᱸ ᱥᱟᱨᱟ ᱵᱷᱟᱨᱚᱛ ᱨᱮ ᱞᱟᱹᱜᱩᱜᱼᱟ, ᱡᱟᱦᱟᱸ ᱨᱮ ᱜᱮᱨᱮᱱᱴᱟᱨ ᱪᱷᱟᱲᱟ ᱞᱳᱱ ᱠᱚ ᱮᱢᱟ? ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱦᱩᱭᱩᱜ ᱠᱟᱱᱟ ᱵᱷᱟᱨᱚᱛ ᱥᱚᱨᱠᱟᱨᱟᱜ ᱢᱤᱫᱴᱟᱝ ᱥᱠᱤᱢ, ᱡᱟᱦᱟᱸ ᱫᱚ ᱢᱤᱫᱴᱟᱝ ᱦᱩᱰᱤᱧ ᱨᱤᱱ ᱜᱨᱚᱦᱤᱛᱟ, bank, non banking finance company, micro finance institution ᱠᱷᱚᱱᱟᱜ ᱪᱟᱥ ᱵᱟᱫ ᱠᱟᱛᱮ ᱮᱴᱟᱜ ᱟᱭ ᱥᱨᱤᱥᱴᱤᱠᱟᱨᱤ ᱠᱟᱨᱵᱟᱨ ᱞᱟᱹᱜᱤᱫ 10 ᱞᱟᱠᱷ ᱴᱟᱠᱟ ᱯᱚᱨᱡᱚᱱᱛᱚ ᱨᱤᱱ ᱧᱟᱢᱚᱜᱼᱟ ᱟᱨ ᱱᱚᱣᱟ ᱠᱚᱨᱮ ᱫᱚ ᱠᱳᱱᱳ ᱜᱮᱨᱮᱱᱴᱟᱨ ᱵᱟᱝ ᱠᱚ ᱞᱟᱜᱟᱜᱼᱟ᱾ ᱢᱩᱫᱽᱨᱟ ᱞᱳᱱ ᱧᱟᱢ ᱞᱟᱹᱜᱤᱫ ᱦᱚᱲᱟᱜ ᱡᱳᱜᱽᱜᱚᱛᱟ ᱫᱚ ᱪᱮᱫ? ᱡᱮ ᱠᱳᱱᱳ ᱵᱷᱟᱨᱚᱛᱤᱭᱚ ᱱᱟᱜᱚᱨᱤᱠ ᱡᱟᱦᱟᱸᱭᱟᱜ ᱪᱟᱥ ᱵᱮᱜᱚᱨ ᱨᱳᱡᱽᱜᱟᱨ ᱜᱟᱱᱚᱜᱼᱟ, ᱚᱱᱠᱟᱱ ᱞᱮᱠᱟᱱᱟᱜ ᱠᱟᱹᱢᱤ ᱨᱮ ᱡᱚᱲᱟᱣ ᱠᱟᱛᱮ ᱵᱮᱵᱚᱥᱟᱭᱤᱠ ᱯᱚᱨᱤᱠᱚᱞᱯᱚᱱᱟ ᱢᱮᱱᱟᱜ ᱛᱟᱭᱟ, ᱡᱮᱢᱚᱱ ᱩᱛᱯᱟᱫᱚᱱ, ᱯᱷᱩᱰ ᱯᱨᱚᱥᱮᱥᱤᱝ, ᱵᱟᱱᱤᱡᱽᱡᱚ ᱯᱚᱨᱤᱥᱮᱵᱟ ᱠᱷᱟᱛ ᱨᱮ ᱡᱟᱦᱟᱸᱭᱟᱜ ᱞᱳᱱ ᱞᱟᱹᱠᱛᱤ ᱢᱮᱱᱟᱜ ᱛᱟᱭᱟ, ᱩᱱᱤ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮᱱᱟᱜ ᱢᱩᱫᱽᱨᱟ ᱞᱳᱱ ᱧᱟᱢ ᱞᱟᱹᱜᱤᱫ bank, non banking finance company, micro finance institution ᱴᱷᱮᱱ 10 ᱞᱟᱠᱷ ᱴᱟᱠᱟ ᱯᱚᱨᱡᱚᱱᱛᱚ ᱞᱳᱱ ᱮ ᱟᱵᱮᱫᱚᱱ ᱫᱟᱲᱮᱭᱟᱜᱼᱟ᱾ ᱨᱤᱱ ᱫᱟᱱᱠᱟᱨᱤ ᱥᱚᱝᱥᱛᱷᱟ ᱞᱳᱱ ᱨᱮᱱᱟᱜ ᱡᱟᱦᱟᱸ ᱱᱤᱭᱚᱢ ᱠᱟᱹᱱᱩᱱ ᱠᱚ ᱢᱮᱱᱟᱜᱼᱟ, ᱚᱱᱟ ᱢᱟᱱᱟᱣ ᱵᱟᱛᱟᱣ ᱠᱟᱛᱮ ᱟᱨ ᱥᱚᱢᱚᱭ ᱥᱚᱢᱚᱭ ᱨᱤᱡᱟᱨᱵᱷ ᱵᱮᱝᱠ ᱨᱮᱱᱟᱜ ᱡᱟᱦᱟᱸ ᱱᱤᱨᱫᱮᱥ ᱠᱚ ᱦᱤᱡᱩᱜᱼᱟ, ᱚᱱᱟ ᱞᱮᱠᱟᱛᱮ ᱞᱳᱱ ᱠᱚ ᱧᱟᱢᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮ ᱠᱤ ᱠᱳᱱᱳ ᱵᱷᱚᱨᱛᱩᱠᱤ ᱢᱮᱱᱟᱜᱼᱟ? ᱟᱨ ᱡᱩᱫᱤ ᱢᱮᱱᱟᱜᱼᱟ, ᱚᱱᱟ ᱫᱚ ᱪᱮᱫ ᱞᱮᱠᱟ? ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱚᱫᱷᱤᱱ ᱨᱮ ᱨᱤᱱ ᱨᱮᱱᱟᱜ ᱠᱳᱱᱳ ᱵᱷᱚᱨᱛᱩᱠᱤ ᱵᱟᱹᱱᱩᱜᱼᱟ᱾ ᱛᱚᱵᱮ ᱡᱩᱫᱤ ᱨᱤᱱ ᱨᱮᱱᱟᱜ ᱟᱵᱮᱫᱚᱱ ᱠᱤᱪᱷᱩ ᱥᱚᱨᱠᱟᱨᱤ ᱯᱨᱚᱠᱚᱞᱯᱚ ᱥᱟᱶᱛᱮ ᱡᱩᱠᱛᱚ ᱛᱟᱦᱮᱱᱟ, ᱛᱚᱵᱮ ᱥᱚᱨᱠᱟᱨ ᱢᱩᱞᱫᱷᱚᱱ ᱵᱷᱚᱨᱛᱩᱠᱤ ᱮᱢ ᱞᱮᱠᱷᱟᱱ ᱚᱱᱟ ᱫᱚ ᱢᱩᱫᱽᱨᱟ ᱡᱳᱡᱚᱱᱟ ᱨᱮᱱᱟᱜ ᱞᱳᱱ ᱚᱫᱷᱤᱱ ᱨᱮᱜᱮ ᱞᱮᱠᱷᱟᱜᱼᱟ᱾ ᱢᱩᱫᱽᱨᱟ ᱡᱳᱡᱚᱱᱟ ᱨᱮᱱᱟᱜ ᱯᱨᱚᱯᱷᱟᱭᱤᱞ ᱫᱚ ᱪᱮᱫ? ᱢᱩᱫᱽᱨᱟ ᱫᱚ ᱦᱩᱭᱩᱜ ᱠᱟᱱᱟ Micro Unit Development Refinance Agency Limited᱾ ᱢᱤᱫᱴᱟᱝ ᱨᱤᱯᱷᱟᱭᱱᱮᱱᱥ ᱮᱡᱮᱱᱥᱤ ᱥᱚᱨᱟᱥᱚᱨᱤ ᱨᱤᱱ ᱫᱚ ᱵᱟᱭ ᱮᱢᱟ᱾ ᱢᱩᱫᱽᱨᱟ ᱨᱮᱱ ᱢᱚᱫᱽᱫᱷᱚᱥᱛᱷᱚᱛᱟᱠᱟᱨᱤ ᱴᱷᱮᱱ ᱨᱤᱯᱷᱟᱭᱱᱮᱱᱥ ᱮ ᱮᱢᱟ, ᱡᱮᱢᱚᱱ bank, non banking finance corporation, micro finance institution, ᱪᱟᱥ ᱵᱟᱫ ᱠᱟᱛᱮ ᱮᱴᱟᱜ ᱟᱭ ᱥᱨᱤᱥᱴᱤᱠᱟᱨᱤ ᱠᱟᱹᱢᱤ ᱨᱮ ᱡᱚᱲᱟᱣ ᱢᱮᱱᱟᱜ ᱠᱚᱣᱟ, ᱩᱱᱠᱩ ᱨᱤᱱ ᱜᱨᱦᱤᱛᱟ ᱨᱤᱯᱷᱟᱭᱱᱮᱱᱥ ᱠᱚ ᱧᱟᱢᱟ᱾ ᱢᱩᱫᱽᱨᱟ ᱠᱟᱨᱰ ᱨᱮᱱᱟᱜ ᱛᱚᱛᱛᱷᱚ ᱫᱚ ᱪᱮᱫ? ᱢᱩᱫᱽᱨᱟ ᱠᱟᱨᱰ ᱦᱩᱭᱩᱜ ᱠᱟᱱᱟ ᱢᱤᱫᱴᱟᱝ ᱠᱨᱮᱰᱤᱴ ᱠᱟᱨᱰ᱾ ᱨᱤᱱ ᱜᱨᱦᱤᱛᱟ ᱵᱤᱱᱟ ᱡᱷᱟᱢᱮᱞᱟᱛᱮ ᱥᱚᱦᱚᱡ ᱯᱚᱫᱽᱫᱷᱚᱛᱤᱛᱮ ᱞᱳᱱ ᱮ ᱧᱟᱢ ᱫᱟᱲᱮᱭᱟᱜᱼᱟ᱾ ᱱᱚᱣᱟᱛᱮ ᱨᱤᱱ ᱦᱟᱛᱟᱣ ᱦᱚᱲ ᱠᱮᱥ ᱠᱨᱮᱰᱤᱴ, ᱳᱵᱷᱟᱨᱰᱨᱟᱯᱷᱴ ᱨᱤᱱ ᱨᱮᱱᱟᱜ ᱥᱩᱵᱤᱫᱷᱟᱭ ᱧᱟᱢᱟ᱾ ᱡᱮᱦᱮᱛᱩ ᱢᱩᱫᱽᱨᱟ ᱠᱟᱨᱰ ᱦᱩᱭᱩᱜ ᱠᱟᱱᱟ ᱨᱩᱯᱮ ᱰᱮᱵᱤᱴ ᱠᱟᱨᱰ, ᱚᱱᱟᱛᱮ ᱮᱴᱤᱮᱢ ᱠᱷᱚᱱᱟᱜ ᱱᱚᱜᱚᱫ ᱴᱟᱠᱟ ᱛᱩᱞᱟᱹᱣ ᱟᱨ ᱯᱚᱡᱽ, ᱯᱚᱭᱮᱱᱴ ᱚᱯᱷ ᱥᱮᱞᱥ ᱢᱮᱥᱤᱱ ᱛᱟᱞᱟᱛᱮ ᱠᱤᱨᱤᱧ ᱟᱹᱠᱷᱨᱤᱧ ᱦᱚᱸ ᱠᱚᱨᱟᱣ ᱫᱟᱲᱮᱭᱟᱜᱼᱟ᱾ ᱨᱤᱱ ᱡᱩᱫᱤ ᱵᱮᱝᱠ ᱵᱟᱝᱠᱷᱟᱱ ᱮᱴᱟᱜ ᱨᱤᱱ ᱯᱨᱚᱛᱤᱥᱴᱷᱟᱱ ᱵᱟᱝ ᱠᱚ ᱮᱢᱟ, ᱵᱮᱝᱠ ᱠᱚᱨᱢᱚᱠᱚᱨᱛᱟ ᱵᱤᱨᱩᱫᱽ ᱨᱮ ᱠᱤ ᱠᱳᱱᱳ ᱚᱵᱷᱤᱡᱳᱜᱽ ᱠᱚᱨᱟᱣ ᱜᱟᱱᱚᱜᱼᱟ? ᱠᱳᱱᱳ ᱱᱤᱨᱫᱤᱥᱴᱚ ᱠᱟᱨᱚᱱ ᱪᱷᱟᱲᱟ ᱜᱮ ᱵᱮᱝᱠ ᱨᱤᱱ ᱵᱟᱝ ᱠᱚ ᱢᱚᱧᱡᱩᱨ ᱞᱮᱠᱷᱟᱱ ᱵᱮᱝᱠ ᱨᱮᱱᱟᱜ ᱨᱤᱡᱤᱣᱱᱟᱞ ᱢᱮᱱᱮᱡᱟᱨ ᱴᱷᱮᱱ ᱚᱵᱷᱤᱡᱳᱜᱽ ᱠᱚᱨᱟᱣ ᱜᱟᱱᱚᱜᱼᱟ᱾ ᱢᱩᱫᱽᱨᱟ ᱞᱳᱱ ᱧᱟᱢ ᱞᱟᱹᱜᱤᱫ ᱠᱳᱱᱳ ᱥᱴᱮᱱᱰᱟᱨᱰ ᱯᱷᱚᱨᱢᱮᱴ ᱢᱮᱱᱟᱜᱼᱟ? ᱦᱮᱸ, ᱥᱤᱥᱩ ᱵᱤᱵᱷᱟᱜᱽ ᱨᱤᱱ ᱞᱟᱹᱜᱤᱫ ᱢᱤᱫ ᱥᱟᱠᱟᱢ ᱨᱮᱱᱟᱜ ᱯᱷᱚᱨᱢᱮᱴ, ᱠᱤᱥᱳᱨ ᱟᱨ ᱛᱚᱨᱩᱱ ᱵᱤᱵᱷᱟᱜᱽ ᱞᱟᱹᱜᱤᱫ ᱯᱮ ᱥᱟᱠᱟᱢ ᱨᱮᱱᱟᱜ ᱯᱷᱚᱨᱢᱮᱴ ᱢᱩᱫᱽᱨᱟ ᱳᱭᱮᱵᱥᱟᱭᱤᱴ ᱟᱨ ᱵᱮᱝᱠ ᱠᱚᱨᱮ ᱦᱚᱸ ᱧᱟᱢᱚᱜᱼᱟ᱾ ᱢᱩᱫᱽᱨᱟ ᱥᱠᱤᱢ ᱨᱮ ᱞᱳᱱ ᱦᱟᱛᱟᱣ ᱞᱮᱠᱷᱟᱱ ᱮᱞᱟᱭᱥᱤ ᱨᱮᱱᱟᱜ ᱠᱤ ᱞᱟᱹᱠᱛᱤ ᱢᱮᱱᱟᱜᱼᱟ? ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱛᱟᱞᱟᱛᱮ ᱨᱤᱱ ᱧᱟᱢ ᱞᱟᱹᱜᱤᱫ ᱡᱤᱵᱚᱱ ᱵᱤᱢᱟ ᱠᱚᱨᱟᱣ ᱨᱮᱱᱟᱜ ᱠᱳᱱᱳ ᱵᱟᱫᱽᱫᱷᱚᱠᱚᱛᱟ ᱵᱟᱹᱱᱩᱜᱼᱟ᱾ ᱢᱩᱫᱽᱨᱟ ᱡᱳᱡᱚᱱᱟ ᱨᱮ ᱞᱳᱱ ᱧᱟᱢ ᱞᱟᱹᱜᱤᱫ ᱠᱤ ᱯᱮᱱ ᱠᱟᱨᱰ ᱮᱠᱟᱞ ᱜᱮ ᱞᱟᱹᱠᱛᱤ ᱜᱮᱭᱟ? ᱢᱩᱫᱽᱨᱟ ᱡᱳᱡᱚᱱᱟ ᱛᱟᱞᱟᱛᱮ ᱞᱳᱱ ᱧᱟᱢ ᱞᱟᱹᱜᱤᱫ ᱯᱮᱱ ᱠᱟᱨᱰ ᱨᱮᱱᱟᱜ ᱠᱳᱱᱳ ᱵᱟᱫᱽᱫᱷᱚᱠᱚᱛᱟ ᱵᱟᱹᱱᱩᱜᱼᱟ᱾ ᱛᱚᱵᱮ ᱞᱳᱱ ᱮᱢᱚᱜᱚᱜ ᱯᱨᱚᱛᱤᱥᱴᱷᱟᱱ ᱴᱷᱮᱱ ᱠᱮᱳᱣᱟᱭᱥᱤ ᱫᱚ ᱞᱟᱜᱟᱜᱼᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱚᱫᱷᱤᱱ ᱨᱮ ᱞᱳᱱ ᱧᱟᱢ ᱞᱟᱹᱜᱤᱫ ᱵᱮᱝᱠ ᱡᱟᱢᱟᱱᱚᱛ ᱠᱚ ᱠᱷᱚᱡᱚᱜ ᱠᱟᱱᱟ ᱟᱨ ᱱᱚᱣᱟ ᱠᱷᱟᱹᱛᱤᱨ ᱛᱮ ᱵᱮᱝᱠ ᱵᱤᱨᱩᱫᱽ ᱨᱮ ᱚᱠᱚᱭ ᱴᱷᱮᱱ ᱚᱵᱷᱤᱡᱳᱜᱽ ᱠᱚᱨᱟᱣ ᱦᱩᱭᱩᱜᱼᱟ? ᱠᱳᱱᱳ ᱵᱮᱝᱠ ᱡᱩᱫᱤ ᱞᱳᱱ ᱮᱢ ᱞᱟᱹᱜᱤᱫ ᱡᱟᱢᱟᱱᱚᱛ ᱠᱚ ᱠᱷᱚᱡᱚᱜᱼᱟ, ᱛᱚᱵᱮ ᱚᱱᱟ ᱵᱮᱝᱠ ᱵᱤᱨᱩᱫᱽ ᱨᱮ ᱨᱤᱡᱤᱣᱱᱟᱞ ᱦᱮᱰ ᱚᱯᱷᱤᱥ ᱠᱚᱨᱮ ᱚᱵᱷᱤᱡᱳᱜᱽ ᱠᱚᱨᱟᱣ ᱜᱟᱱᱚᱜᱼᱟ ᱟᱨ ᱯᱨᱚᱛᱤᱴᱤ ᱵᱮᱝᱠ ᱨᱮᱜᱮ ᱚᱵᱷᱤᱡᱳᱜᱽ ᱱᱤᱥᱯᱚᱛᱛᱤ ᱨᱮᱱᱟᱜ ᱵᱮᱵᱚᱥᱛᱟ ᱢᱮᱱᱟᱜᱼᱟ᱾ ᱯᱨᱚᱛᱤᱵᱚᱱᱫᱷᱤ ᱦᱚᱲ ᱠᱚ ᱠᱤ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱚᱫᱷᱤᱱ ᱨᱮ ᱨᱤᱱ ᱧᱟᱢ ᱞᱟᱹᱜᱤᱫ ᱡᱳᱜᱽᱜᱚ? ᱡᱮ ᱠᱳᱱᱳ ᱵᱷᱟᱨᱚᱛᱤᱭᱚ ᱱᱟᱜᱚᱨᱤᱠ ᱨᱤᱱ ᱧᱟᱢ ᱞᱟᱹᱜᱤᱫ ᱡᱳᱜᱽᱜᱚ, ᱡᱟᱦᱟᱸᱭ ᱨᱳᱡᱽᱜᱟᱨ ᱛᱮᱭᱟᱨ ᱞᱟᱹᱜᱤᱫ ᱠᱟᱹᱢᱤ ᱠᱟᱡᱽ ᱠᱟᱛᱮᱫ ᱵᱮᱵᱽᱥᱟ ᱵᱟᱱᱤᱡᱽᱡᱚ ᱠᱚᱨᱟᱣ ᱞᱟᱹᱜᱤᱫᱚᱜ ᱠᱟᱱᱟ ᱠᱚ, ᱩᱱᱠᱩ ᱢᱩᱫᱽᱨᱟ ᱨᱤᱱ ᱠᱚ ᱧᱟᱢᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱚᱫᱷᱤᱱ ᱨᱮ 10 ᱞᱟᱠᱷ ᱴᱟᱠᱟ ᱞᱳᱱ ᱧᱟᱢ ᱞᱟᱹᱜᱤᱫ ᱠᱤ ᱪᱟᱞᱟᱣᱮᱱ ᱥᱮᱨᱢᱟ ᱨᱮᱱᱟᱜ ᱤᱱᱠᱟᱢ ᱴᱮᱠᱥ ᱨᱤᱴᱟᱨᱱ ᱡᱚᱢᱟ ᱦᱩᱭᱩᱜᱼᱟ? ᱚᱞᱯᱚ ᱞᱳᱱ ᱞᱟᱹᱜᱤᱫ ᱠᱳᱱᱳ ᱤᱱᱠᱟᱢ ᱴᱮᱠᱥ ᱨᱤᱴᱟᱨᱱ ᱵᱟᱝ ᱞᱟᱜᱚᱜᱼᱟ᱾ ᱠᱤᱱᱛᱩ ᱵᱮᱝᱠ ᱠᱚ ᱟᱯᱱᱟᱨᱟᱜ ᱱᱤᱭᱚᱢ ᱞᱮᱠᱟᱛᱮ ᱫᱚᱨᱠᱟᱨᱤ ᱱᱚᱛᱷᱤ ᱠᱚᱠᱚ ᱦᱟᱛᱟᱣ ᱫᱟᱲᱮᱭᱟᱜᱼᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮᱱᱟᱜ ᱥᱤᱥᱩ ᱨᱤᱱ ᱧᱟᱢᱛᱮ ᱛᱤᱱ ᱫᱤᱱ ᱛᱮ ᱯᱨᱚᱥᱮᱥᱤᱝ ᱠᱚᱨᱟᱣ ᱦᱩᱭᱩᱜᱼᱟ? ᱥᱤᱥᱩ ᱨᱤᱱ ᱧᱟᱢ ᱞᱟᱹᱜᱤᱫ ᱡᱚᱛᱚ ᱛᱚᱛᱛᱷᱚ ᱮᱢ ᱯᱚᱨᱮ 10 ᱫᱤᱱ ᱛᱮ ᱯᱨᱚᱥᱮᱥᱤᱝ ᱠᱚᱨᱟᱣ ᱦᱩᱭᱩᱜᱼᱟ᱾ CNG tempo taxi ᱠᱤᱨᱤᱧ ᱞᱟᱹᱜᱤᱫ ᱠᱚ ᱢᱩᱫᱽᱨᱟ ᱨᱤᱱ ᱧᱟᱢᱚᱜᱼᱟ? CNG tempo taxi ᱠᱤᱨᱤᱧ ᱞᱟᱹᱜᱤᱫ ᱢᱩᱫᱽᱨᱟ ᱨᱤᱱ ᱧᱟᱢᱚᱜᱼᱟ, ᱡᱩᱫᱤ ᱨᱤᱱ ᱦᱟᱛᱟᱣ ᱦᱚᱲ ᱵᱮᱵᱽᱥᱟ ᱞᱟᱹᱜᱤᱫ ᱜᱟᱹᱰᱤ ᱦᱟᱛᱟᱣᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱚᱫᱷᱤᱱ ᱨᱮ ᱠᱷᱟᱫᱤ ᱜᱮᱸᱫᱟᱜ ᱠᱟᱹᱢᱤᱦᱚᱨᱟ ᱠᱤ ᱡᱳᱜᱽᱜᱚ? ᱦᱮᱸ, ᱢᱩᱫᱽᱨᱟ ᱨᱤᱱ ᱡᱮ ᱠᱳᱱᱳ ᱨᱚᱠᱚᱢ ᱨᱳᱡᱽᱜᱟᱨ ᱦᱩᱭᱩᱜᱼᱟ ᱚᱱᱠᱟᱱ ᱠᱟᱹᱢᱤᱦᱚᱨᱟ ᱞᱟᱹᱜᱩ᱾ ᱡᱮᱦᱮᱛᱩ ᱠᱷᱟᱫᱤ ᱴᱮᱠᱥᱴᱟᱭᱤᱞ ᱥᱮᱠᱴᱚᱨ ᱚᱫᱷᱤᱱ ᱨᱮ ᱢᱤᱫᱴᱟᱝ ᱨᱳᱡᱽᱜᱟᱨ ᱛᱮᱭᱟᱨ ᱜᱟᱱᱚᱜ ᱮᱢᱚᱱ ᱠᱟᱹᱢᱤᱦᱚᱨᱟ ᱠᱟᱱᱟ, ᱚᱱᱟᱛᱮ ᱠᱷᱟᱫᱤ ᱜᱮᱸᱫᱟᱜ ᱥᱤᱞᱯᱚ ᱨᱮᱦᱚᱸ ᱢᱩᱫᱽᱨᱟ ᱨᱤᱱ ᱧᱟᱢᱚᱜᱚᱜᱼᱟ᱾ ᱢᱩᱫᱽᱨᱟ ᱠᱷᱚᱱᱟᱜ ᱨᱤᱱ ᱠᱚ ᱧᱟᱢ ᱞᱮᱠᱷᱟᱱ ᱵᱮᱝᱠ ᱠᱚᱨᱮᱱᱟᱜ ᱨᱤᱱ ᱯᱚᱨᱤᱥᱳᱫᱷ ᱥᱚᱨᱛᱚ ᱡᱳᱜᱽᱜᱚᱛᱟ ᱠᱚᱫᱚ ᱪᱮᱫ ᱪᱮᱫ? ᱨᱤᱱ ᱨᱮᱱᱟᱜ ᱥᱚᱨᱛᱚ, ᱡᱟᱦᱟᱸ ᱟᱨᱛᱷᱤᱠ ᱯᱨᱚᱛᱤᱥᱴᱷᱟᱱ ᱨᱤᱱ ᱠᱚ ᱮᱢ ᱮᱫᱟ, ᱩᱱᱠᱩᱣᱟᱜ ᱱᱤᱭᱚᱢ RBI ᱠᱚ ᱴᱷᱤᱠᱟ ᱟᱨ ᱨᱳᱡᱽᱜᱟᱨ ᱦᱤᱡᱩᱜᱼᱟ ᱚᱱᱠᱟᱱ ᱠᱟᱹᱢᱤᱫᱷᱟᱨᱟ ᱨᱮᱱᱟᱜ ᱞᱟᱹᱠᱛᱤ ᱚᱱᱩᱥᱟᱨ ᱛᱮ ᱨᱤᱱ ᱨᱮᱱᱟᱜ ᱯᱚᱨᱤᱢᱟᱱ ᱛᱮᱭᱟᱨᱚᱜᱼᱟ᱾ ᱨᱤᱱ ᱦᱟᱛᱟᱣ ᱦᱚᱲᱟᱜ ᱡᱳᱜᱽᱜᱚᱛᱟ ᱨᱤᱱ ᱮᱢᱚᱜ ᱯᱨᱚᱛᱤᱥᱴᱷᱟᱱ ᱠᱚᱣᱟᱜ ᱱᱤᱭᱚᱢ ᱞᱮᱠᱟᱛᱮ ᱛᱚᱨᱟᱜᱼᱟ᱾ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮᱱᱟᱜ ᱨᱤᱱ ᱠᱤ ᱥᱟᱨᱟ ᱵᱷᱟᱨᱚᱛᱵᱚᱨᱥᱚ ᱠᱷᱚᱱᱟᱜ ᱧᱟᱢᱚᱜᱼᱟ? ᱦᱮᱸ, ᱰᱤᱯᱟᱨᱴᱢᱮᱱᱴ ᱚᱯᱷ ᱯᱷᱤᱱᱮᱱᱥ ᱥᱟᱨᱵᱷᱤᱥᱮᱥ 14 ᱢᱮ 2015 ᱛᱟᱹᱨᱤᱠᱷ ᱨᱮᱱᱟᱜ ᱪᱤᱴᱷᱤ ᱛᱮ ᱥᱟᱱᱟᱢ ᱯᱟᱵᱽᱞᱤᱠ ᱥᱮᱠᱴᱚᱨ ᱵᱮᱝᱠ, RRB ᱢᱟᱱᱮ ᱨᱤᱡᱤᱣᱱᱟᱞ ᱨᱩᱨᱟᱞ ᱵᱮᱝᱠ ᱮᱵᱚᱝ ᱥᱢᱚᱞ ᱯᱷᱤᱱᱮᱱᱥ ᱵᱮᱝᱠ ᱠᱚ ᱯᱨᱚᱫᱷᱟᱱ ᱢᱚᱱᱛᱨᱤ ᱢᱩᱫᱽᱨᱟ ᱡᱳᱡᱚᱱᱟ ᱨᱮᱱᱟᱜ ᱨᱳᱞ ᱟᱣᱩᱴ ᱚᱱᱩᱢᱳᱫᱚᱱ ᱠᱟᱛᱮ ᱥᱟᱱᱟᱢ ᱟᱨᱛᱷᱤᱠ ᱯᱨᱚᱛᱤᱥᱴᱷᱟᱱ ᱨᱮᱱᱟᱜ ᱦᱮᱰ ᱚᱯᱷᱤᱥ ᱠᱚᱨᱮ ᱯᱚᱨᱟᱢᱚᱨᱥᱚ ᱮᱢ ᱟᱠᱟᱫ ᱠᱚᱣᱟ᱾ ᱱᱤᱛᱚᱜ ᱤᱧ ᱟᱸᱡᱚᱢ ᱟᱯᱮ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱟᱞᱤᱯᱚᱫᱚ ᱢᱟᱱᱰᱤᱭᱟ ᱥᱟᱶᱛᱮᱱ ᱠᱚᱣᱟᱜ ᱥᱮᱨᱮᱧ, ᱜᱳᱞᱟᱯᱤ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱞᱚᱠᱠᱷᱤᱠᱟᱱᱛᱚ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱷᱩᱞᱴᱩᱥᱤ ᱢᱩᱨᱢᱩ ᱟᱨ ᱥᱟᱶᱛᱮᱱ ᱠᱚᱣᱟᱜ ᱞᱩᱦᱨᱤ ᱥᱮᱨᱮᱧ᱾ ᱥᱮᱨᱮᱧ ᱨᱮᱫᱚ ᱯᱷᱩᱞᱴᱩᱥᱤ ᱢᱩᱨᱢᱩ ᱟᱨ ᱥᱩᱵᱷᱚᱫᱨᱟ ᱥᱚᱨᱮᱱ᱾ ᱯᱷᱩᱞᱴᱩᱥᱤ ᱢᱩᱨᱢᱩ ᱟᱨ ᱥᱟᱶᱛᱮᱱ ᱠᱚᱣᱟᱜ ᱞᱩᱦᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱯᱷᱩᱞᱴᱩᱥᱤ ᱢᱩᱨᱢᱩ ᱟᱨ ᱥᱩᱵᱷᱚᱫᱨᱟ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾